ᱟᱥᱟᱢ ᱵᱟᱠᱷᱳᱞ ᱫᱚᱨᱥᱚᱠ ᱠᱚ, ᱛᱮᱦᱮᱧ ᱧᱮᱞ ᱦᱚᱪᱚ ᱯᱮᱭᱟ ᱟᱥᱟᱢ ᱨᱮᱱ ᱟᱹᱫᱤᱵᱟᱹᱥᱤ ᱮᱥᱴᱤ ᱵᱟᱠᱚ ᱧᱟᱢ ᱟᱠᱟᱫ ᱪᱮᱫ ᱠᱷᱟᱹᱛᱤᱨ, ᱚᱱᱟ ᱤᱫᱤ ᱠᱟᱛᱮ ᱧᱮᱞ ᱦᱚᱪᱚ ᱯᱮᱭᱟ᱾ ᱟᱨ ᱚᱱᱟ ᱠᱷᱟᱹᱛᱤᱨ ᱛᱮᱦᱮᱧ ᱟᱥᱟᱢ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱟᱹᱫᱤᱵᱟᱹᱥᱤ ᱯᱟᱹᱴᱷᱩᱣᱟᱹ ᱜᱟᱶᱛᱟ ᱦᱚᱛᱮᱛᱮ ᱢᱤᱫ ᱢᱟᱨᱟᱝ ᱫᱷᱚᱨᱱᱟ ᱠᱟᱹᱢᱤ ᱦᱚᱨᱟ ᱦᱩᱭᱱᱟ ᱟᱥᱟᱢ ᱯᱚᱱᱚᱛ ᱜᱩᱣᱟᱦᱟᱴᱤ ᱨᱮ᱾ ᱢᱮᱱᱠᱷᱟᱱ ᱯᱨᱚᱫᱤᱯ ᱱᱟᱜᱽ ᱡᱟᱦᱟᱱᱟᱜ ᱠᱟᱛᱷᱟᱭ ᱢᱮᱱ ᱟᱠᱟᱫ, ᱛᱮᱦᱮᱧ ᱚᱱᱟᱧ ᱯᱩᱥᱴᱟᱹᱣ ᱧᱮᱞ ᱦᱚᱪᱚ ᱯᱮᱭᱟ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱳᱦᱚᱱ ᱦᱮᱢᱵᱨᱚᱢ ᱪᱮᱫ ᱠᱟᱛᱷᱟᱭ ᱢᱮᱱ ᱠᱟᱫᱟ, ᱱᱚᱣᱟᱧ ᱧᱮᱞ ᱯᱩᱥᱴᱟᱹᱣ ᱦᱚᱪᱚ ᱯᱮᱭᱟ᱾ ᱪᱮᱫᱟᱜ ᱟᱥᱟᱢ ᱨᱮᱱ ᱟᱹᱫᱤᱵᱟᱹᱥᱤ ᱟᱹᱰᱤ ᱫᱤᱱ ᱠᱷᱚᱱ ᱦᱮᱱᱟᱜ ᱠᱚᱣᱟ, ᱢᱮᱱᱠᱷᱟᱱ ᱟᱹᱰᱤ ᱥᱮᱫᱟᱭ ᱡᱩᱜᱽ ᱠᱷᱚᱱ ᱢᱮᱱᱟᱜ ᱠᱚᱣᱟ, ᱢᱮᱱᱠᱷᱟᱱ ᱛᱮᱦᱮᱧ ᱫᱷᱟᱹᱨᱤᱡ ᱨᱮ ᱩᱱᱠᱩ ᱡᱟᱹᱛᱤ ᱡᱩᱲᱩ ᱵᱟᱠᱚ ᱧᱟᱢ ᱠᱟᱜᱼᱟ, ᱢᱮᱱᱫᱚ ᱥᱮᱰᱩᱞ ᱴᱨᱟᱭᱤᱵᱽ ᱵᱟᱝ ᱠᱚ ᱧᱟᱢ ᱠᱟᱜᱼᱟ᱾ ᱟᱨ ᱱᱚᱣᱟ ᱤᱫᱤ ᱠᱟᱛᱮ ᱟᱥᱟᱢ ᱨᱮ ᱟᱹᱰᱤᱜᱟᱱ ᱟᱹᱫᱤᱵᱟᱹᱥᱤ ᱦᱮᱱᱟᱜ ᱠᱚᱣᱟ, ᱢᱮᱱᱠᱷᱟᱱ ᱵᱟᱨ ᱵᱷᱟᱜᱽ ᱨᱮ ᱦᱮᱱᱟᱜ ᱠᱚᱣᱟ᱾ ᱟᱨ ᱱᱚᱣᱟ ᱵᱟᱨ ᱵᱷᱟᱜᱽ ᱨᱮ ᱪᱮᱫ ᱞᱮᱠᱟ ᱛᱮᱠᱚ ᱦᱩᱭᱱᱟ? ᱟᱥᱟᱢ ᱥᱚᱨᱠᱟᱨ ᱨᱮ ᱵᱟᱨ ᱵᱷᱟᱜᱽ ᱠᱮᱫ ᱠᱚᱣᱟ ᱥᱮ ᱟᱠᱚ ᱟᱹᱫᱤᱵᱟᱹᱥᱤ ᱫᱚ ᱟᱠᱚ ᱫᱚᱠᱚ ᱵᱟᱨ ᱵᱷᱟᱜᱽ ᱮᱱᱟ? ᱪᱮᱫᱟᱜ ᱡᱮ ᱢᱤᱫ ᱠᱚᱫᱚ ᱠᱚ ᱢᱮᱱᱫᱟ ᱟᱞᱮ ᱟᱹᱫᱤᱵᱟᱹᱥᱤ ᱠᱟᱱᱟᱞᱮ, ᱟᱨ ᱢᱤᱫ ᱠᱚᱫᱚ ᱠᱚ ᱢᱮᱱᱫᱟ ᱟᱞᱮ ᱫᱚ ᱪᱟ ᱡᱚᱱᱚᱜᱳᱥᱴᱤ ᱠᱟᱱᱟᱞᱮ᱾ ᱢᱮᱱᱠᱷᱟᱱ ᱪᱟ ᱡᱚᱱᱚᱜᱳᱥᱴᱤ ᱚᱠᱟ ᱞᱮᱠᱟ ᱛᱮᱠᱚ ᱦᱩᱭᱱᱟ ᱟᱨ ᱟᱹᱫᱤᱵᱟᱹᱥᱤ ᱪᱮᱫ ᱞᱮᱠᱟ ᱛᱮᱠᱚ ᱥᱟᱨᱮᱡ ᱟᱠᱟᱱᱟ? ᱢᱮᱱᱠᱷᱟᱱ ᱟᱹᱫᱤᱵᱟᱹᱥᱤ ᱚᱠᱚᱭ ᱟᱨ ᱪᱟ ᱡᱚᱱᱚᱜᱳᱥᱴᱤ ᱚᱠᱚᱭ ᱠᱟᱱᱟ ᱠᱚ? ᱪᱮᱫ ᱞᱮᱠᱟᱛᱮ ᱱᱚᱣᱟ ᱵᱟᱨ ᱦᱟᱹᱴᱤᱧ ᱨᱮᱭᱟᱜ ᱠᱟᱛᱷᱟ ᱱᱚᱰᱮ ᱧᱩᱢᱩᱜᱚᱜ ᱠᱟᱱᱟ? ᱚᱱᱟ ᱤᱫᱤ ᱠᱟᱛᱮ ᱟᱥᱟᱢ ᱯᱚᱱᱚᱛ ᱨᱮ ᱟᱹᱰᱤ ᱜᱟᱱ ᱱᱚᱣᱟ ᱟᱥᱟ ᱟᱨ ᱟᱴᱥᱟ ᱛᱟᱞᱟᱨᱮ ᱵᱤᱵᱷᱨᱟᱱᱛᱤ ᱥᱮ ᱢᱤᱫᱴᱮᱱ ᱠᱚᱱᱴᱨᱳᱵᱷᱟᱨᱥᱤ ᱦᱩᱭ ᱠᱟᱱᱟ᱾ ᱟᱨ ᱱᱚᱣᱟ ᱤᱫᱤ ᱠᱟᱛᱮ ᱟᱹᱰᱤ ᱜᱟᱱ ᱫᱚᱞ ᱥᱚᱝᱜᱚᱴᱷᱚᱱ ᱨᱮ ᱱᱚᱣᱟ ᱯᱨᱚᱛᱤᱠᱨᱤᱭᱟ ᱠᱚ ᱮᱢ ᱮᱫᱟ ᱡᱮ ᱟᱞᱮ ᱟᱥᱟᱢ ᱨᱮᱱ ᱟᱹᱫᱤᱵᱟᱹᱥᱤ ᱫᱚ ᱛᱤᱥ ᱨᱮᱦᱚᱸ ᱪᱟ ᱡᱚᱱᱚᱜᱳᱥᱴᱤ ᱵᱟᱞᱮ, ᱟᱞᱮ ᱟᱹᱫᱤᱵᱟᱹᱥᱤ ᱠᱟᱱᱟᱞᱮ᱾ ᱢᱮᱱᱠᱷᱟᱱ ᱱᱚᱣᱟ ᱤᱫᱤ ᱠᱟᱛᱮ ᱛᱮᱦᱮᱧ ᱡᱟᱦᱟᱸ ᱫᱚ ᱱᱤᱭᱟᱹ ᱪᱟᱞᱟᱣᱮᱱ 2022 15 ᱥᱮᱯᱴᱮᱢᱵᱚᱨ ᱟᱥᱟᱢ ᱨᱮ ᱟᱹᱫᱤᱵᱟᱹᱥᱤ ᱞᱚᱞᱚ ᱦᱟᱛᱟᱝ ᱠᱚ ᱥᱟᱶᱛᱮ ᱡᱟᱦᱟᱸ ᱫᱚ ᱟᱥᱟᱢ ᱥᱚᱨᱠᱟᱨ, ᱫᱤᱞᱞᱤ ᱥᱚᱨᱠᱟᱨ ᱟᱨ ᱥᱚᱝᱜᱚᱴᱷᱚᱱ ᱛᱟᱞᱟ ᱡᱟᱦᱟᱸ ᱫᱚ ᱛᱨᱤᱯᱟᱠᱷᱤᱠ ᱨᱮ ᱡᱟᱦᱟᱸ ᱫᱚ ᱮᱠᱚᱨᱰ ᱦᱩᱭᱮᱱ, ᱡᱟᱦᱟᱸ ᱫᱚ ᱯᱤᱪ ᱮᱠᱚᱨᱰ ᱦᱩᱭᱮᱱ, ᱥᱟᱱᱛᱤ ᱪᱩᱠᱛᱤ ᱦᱩᱭᱮᱱ, ᱱᱚᱣᱟ ᱨᱮ ᱯᱩᱨᱟᱹ ᱵᱟᱝᱢᱟ ᱟᱹᱫᱤᱵᱟᱹᱥᱤ ᱞᱮᱠᱟᱛᱮ ᱦᱩᱭ ᱠᱟᱱᱟ ᱟᱨ ᱟᱥᱟᱢ ᱨᱮᱱ ᱪᱟ ᱡᱚᱱᱚᱜᱳᱥᱴᱤ ᱫᱚ ᱵᱟᱝ ᱠᱟᱱᱟ, ᱟᱹᱫᱤᱵᱟᱹᱥᱤ ᱠᱟᱱᱟ ᱠᱚ᱾ ᱚᱱᱟ ᱤᱫᱤ ᱠᱟᱛᱮ ᱜᱮ ᱟᱥᱟᱢ ᱨᱮᱱ ᱡᱟᱦᱟᱸ ᱫᱚ ᱥᱤᱮᱢ ᱢᱮᱱᱟᱭᱟ ᱰᱚᱠᱴᱚᱨ ᱦᱤᱢᱚᱱᱛᱚ ᱵᱤᱥᱣᱟ ᱥᱚᱨᱢᱟ, ᱱᱩᱭ ᱦᱚᱸ ᱯᱮᱯᱟᱨ ᱢᱤᱰᱤᱭᱟ ᱮᱢᱟᱱ ᱨᱮᱭ ᱢᱮᱱ ᱟᱠᱟᱫᱼᱟ ᱡᱮ ᱱᱩᱠᱩ ᱫᱚ ᱱᱤᱛ ᱠᱷᱚᱱ ᱫᱚ ᱱᱤᱛᱚᱜ ᱫᱚ ᱟᱹᱫᱤᱵᱟᱹᱥᱤ ᱠᱟᱱᱟ ᱠᱚ, ᱢᱮᱱᱠᱷᱟᱱ ᱱᱩᱠᱩ ᱫᱚ ᱪᱟ ᱡᱚᱱᱚᱜᱳᱥᱴᱤ ᱞᱮᱠᱟ ᱫᱚ ᱵᱟᱠᱚ ᱯᱟᱹᱛᱭᱟᱹᱜ ᱠᱟᱱᱟ ᱥᱮ ᱱᱚᱝᱠᱟ ᱫᱚᱠᱚ ᱵᱟᱝ ᱠᱟᱱᱟ, ᱢᱮᱱᱠᱷᱟᱱ ᱱᱩᱠᱩ ᱫᱚ ᱱᱤᱛᱚᱜ ᱟᱠᱚᱣᱟᱜ ᱢᱟᱱ ᱢᱚᱨᱭᱟᱫᱟ ᱥᱚᱢᱟᱡᱽ ᱞᱟᱦᱟᱱᱛᱤ ᱥᱮ ᱟᱠᱚᱣᱟᱜ ᱞᱟᱭ ᱞᱟᱠᱪᱟᱨ ᱞᱟᱦᱟᱱᱛᱤ ᱞᱟᱹᱜᱤᱫ ᱟᱹᱫᱤᱵᱟᱹᱥᱤ ᱞᱮᱠᱟ ᱛᱮᱠᱚ ᱞᱟᱦᱟᱭᱟ᱾ ᱟᱨ ᱚᱱᱟ ᱞᱮᱠᱟᱛᱮ ᱱᱩᱠᱩ ᱫᱚ ᱟᱹᱫᱤᱵᱟᱹᱥᱤ ᱠᱟᱱᱟ ᱠᱚ ᱢᱮᱱ ᱠᱟᱛᱮ ᱱᱤᱛᱚᱜ ᱫᱚ ᱩᱯᱨᱩᱢ ᱠᱚ ᱧᱟᱢ ᱠᱮᱫᱟ, ᱩᱯᱨᱩᱢ ᱮᱢᱟᱜ ᱠᱚᱣᱟ᱾ ᱵᱷᱟᱨᱚᱛ ᱥᱚᱨᱠᱟᱨ ᱥᱟᱶᱛᱮ ᱟᱥᱟᱢ ᱥᱚᱨᱠᱟᱨ ᱥᱮᱱ ᱱᱩᱠᱩ ᱫᱚ ᱢᱤᱫᱴᱮᱱ ᱩᱯᱨᱩᱢ ᱠᱚ ᱧᱟᱢ ᱠᱮᱫᱟ᱾ ᱚᱱᱟ ᱞᱮᱠᱟᱛᱮ ᱦᱩᱭᱱᱟ᱾ ᱢᱮᱱᱠᱷᱟᱱ ᱛᱮᱦᱮᱧ ᱟᱨᱦᱚᱸ ᱱᱤᱛᱚᱜ ᱡᱟᱦᱟᱸ ᱫᱚ ᱯᱨᱚᱢᱟᱱ ᱯᱚᱛᱨᱚ, ᱡᱟᱦᱟᱸ ᱫᱚ ᱪᱟ ᱡᱚᱱᱚᱜᱳᱥᱴᱤ ᱞᱮᱠᱟᱛᱮ ᱡᱟᱦᱟᱸ ᱫᱚ ᱠᱟᱥᱴ ᱥᱟᱨᱴᱤᱯᱷᱤᱠᱮᱴ ᱮᱢ ᱩᱰᱩᱠᱚᱜ ᱠᱟᱱ, ᱱᱚᱣᱟ ᱚᱠᱛᱚ ᱨᱮ ᱡᱟᱦᱟᱸ ᱫᱚ ᱧᱮᱞᱚᱜ ᱠᱟᱱ ᱡᱮ ᱟᱥᱟᱢ ᱨᱮ ᱟᱹᱫᱤᱵᱟᱹᱥᱤ ᱠᱚᱫᱚ ᱪᱟ ᱡᱚᱱᱚᱜᱳᱥᱴᱤ ᱢᱤᱫᱴᱮᱱ ᱯᱨᱚᱢᱟᱱ ᱯᱚᱛᱨᱚ ᱠᱚ ᱮᱢᱟ ᱠᱚᱣᱟ, ᱚᱱᱟ ᱤᱫᱤ ᱠᱟᱛᱮ ᱟᱹᱰᱤᱜᱟᱱ ᱱᱚᱣᱟ ᱯᱨᱚᱛᱤᱠᱨᱤᱭᱟ ᱨᱟᱠᱟᱵ ᱮᱱᱟ᱾ ᱟᱨ ᱚᱱᱟ ᱤᱫᱤ ᱠᱟᱛᱮ ᱛᱮᱦᱮᱧ ᱟᱥᱟᱢ ᱯᱚᱱᱚᱛ ᱨᱟᱡᱽᱫᱷᱟᱱᱤ ᱨᱮ ᱢᱤᱫ ᱢᱟᱨᱟᱝ ᱫᱷᱚᱨᱱᱟ ᱦᱩᱭᱱᱟ ᱥᱮ ᱯᱨᱚᱛᱤᱠᱨᱤᱭᱟ ᱠᱚ ᱮᱢ ᱠᱮᱫᱟ ᱱᱩᱠᱩ ᱞᱤᱰᱟᱨ ᱠᱚ ᱡᱮ ᱟᱥᱟᱢ ᱨᱮ ᱟᱹᱫᱤᱵᱟᱹᱥᱤ ᱛᱤᱥ ᱦᱚᱸ ᱟᱞᱮ ᱪᱟ ᱡᱚᱱᱚᱜᱳᱥᱴᱤ ᱞᱮ ᱵᱟᱝ ᱠᱟᱱᱟ, ᱟᱨ ᱱᱚᱣᱟ ᱥᱚᱵᱫᱚ ᱦᱚᱸ ᱴᱷᱤᱠ ᱵᱟᱝ ᱠᱟᱱᱟ᱾ ᱟᱨ ᱛᱤᱥ ᱠᱷᱚᱱ ᱱᱚᱣᱟ ᱦᱩᱭᱱᱟ? ᱡᱩᱫᱤ ᱟᱹᱫᱤᱵᱟᱹᱥᱤ ᱠᱚ ᱪᱟ ᱡᱚᱱᱚᱜᱳᱥᱴᱤ ᱠᱟᱱᱟ, ᱢᱮᱱᱠᱷᱟᱱ ᱪᱟ ᱡᱚᱱᱚᱜᱳᱥᱴᱤ ᱚᱠᱟ ᱠᱷᱚᱱ ᱦᱩᱭᱱᱟ ᱱᱚᱣᱟ ᱧᱩᱛᱩᱢ ᱟᱨ ᱪᱮᱫᱟᱜ ᱦᱩᱭᱱᱟ? ᱡᱩᱫᱤ ᱟᱹᱫᱤᱵᱟᱹᱥᱤ ᱪᱟ ᱵᱟᱜᱟᱱ ᱨᱮ ᱠᱟᱹᱢᱤ ᱛᱮ ᱡᱩᱫᱤ ᱪᱟ ᱡᱚᱱᱚᱜᱳᱥᱴᱤ ᱧᱩᱛᱩᱢ ᱦᱩᱭᱮᱱ ᱠᱷᱟᱱ, ᱟᱥᱟᱢ ᱯᱚᱱᱚᱛ ᱪᱟ ᱵᱟᱜᱟᱱ ᱨᱮ ᱟᱹᱰᱤᱜᱟᱱ ᱮᱴᱟᱜ ᱡᱟᱹᱛ ᱦᱚᱸ ᱢᱮᱱᱟᱜ ᱠᱚᱣᱟ, ᱩᱱᱠᱩ ᱫᱚ ᱪᱤᱠᱟᱹᱛᱮ ᱪᱟ ᱡᱚᱱᱚᱜᱳᱥᱴᱤ ᱵᱟᱠᱚ ᱦᱩᱭ ᱞᱮᱱᱟ? ᱱᱚᱰᱮ ᱡᱟᱦᱟᱸ ᱫᱚ ᱜᱟᱨᱚ, ᱵᱚᱲᱚ, ᱫᱤᱣᱨᱤ, ᱱᱟᱜᱟ ᱟᱹᱰᱤᱜᱟᱱ ᱢᱮᱱᱟᱜ ᱠᱚᱣᱟ, ᱢᱮᱱᱠᱷᱟᱱ ᱩᱱᱠᱩ ᱫᱚ ᱪᱟ ᱡᱚᱱᱚᱜᱳᱥᱴᱤ ᱪᱤᱠᱟᱹ ᱵᱟᱠᱚ ᱦᱩᱭ ᱞᱮᱱᱟ? ᱩᱱᱠᱩ ᱦᱚᱸ ᱪᱚ ᱪᱟ ᱵᱟᱜᱟᱱ ᱨᱮ ᱟᱫᱚᱢ ᱠᱚ ᱠᱟᱹᱢᱤᱭᱮᱫ ᱠᱟᱱ᱾ ᱥᱮ ᱟᱥᱟᱢ ᱠᱷᱚᱱ ᱵᱟᱦᱨᱮ ᱮᱴᱟᱜ ᱯᱚᱱᱚᱛ ᱨᱮᱦᱚᱸ, ᱡᱷᱟᱲᱠᱷᱚᱸᱰ, ᱩᱲᱤᱥᱥᱟ, ᱵᱤᱦᱟᱨ ᱨᱮᱦᱚᱸ ᱡᱟᱦᱟᱸ ᱫᱚ ᱪᱟ ᱵᱟᱜᱟᱱ ᱢᱮᱱᱟᱜᱼᱟ, ᱚᱱᱟ ᱠᱚᱨᱮ ᱮᱴᱟᱜ ᱡᱟᱹᱛ ᱟᱹᱰᱤᱜᱟᱱ ᱠᱚ ᱠᱟᱹᱢᱤᱭᱮᱫᱟ, ᱢᱮᱱᱠᱷᱟᱱ ᱩᱱᱠᱩ ᱪᱟ ᱡᱚᱱᱚᱜᱳᱥᱴᱤ ᱪᱤᱠᱟᱹᱛᱮ ᱵᱟᱠᱚ ᱦᱩᱭ ᱞᱮᱱᱟ? ᱟᱨ ᱱᱚᱰᱮ ᱪᱤᱠᱟᱹᱛᱮ ᱪᱟ ᱡᱚᱱᱚᱜᱳᱥᱴᱤ ᱠᱚ ᱦᱩᱭᱱᱟ ᱟᱹᱫᱤᱵᱟᱹᱥᱤ ᱠᱚᱫᱚ? ᱢᱮᱱᱠᱷᱟᱱ ᱪᱟ ᱡᱚᱱᱚᱜᱳᱥᱴᱤ ᱚᱠᱟ ᱞᱮᱠᱟᱛᱮ ᱧᱩᱛᱩᱢ ᱦᱩᱭᱱᱟ, ᱱᱚᱣᱟ ᱤᱫᱤ ᱠᱟᱛᱮ ᱢᱟᱨᱟᱝ ᱨᱟᱠᱟᱵ ᱟᱠᱟᱱᱟ ᱯᱨᱚᱛᱤᱠᱨᱤᱭᱟ᱾ ᱟᱨ ᱱᱚᱣᱟ ᱡᱮᱢᱚᱱ ᱪᱟᱵᱟᱜ ᱢᱟ, ᱱᱚᱣᱟ ᱵᱟᱝ ᱪᱟᱵᱟᱜᱼᱟ, ᱢᱮᱱᱠᱷᱟᱱ ᱯᱩᱨᱟᱹ ᱵᱷᱟᱨᱚᱛ ᱨᱮ ᱟᱱᱫᱳᱞᱚᱱ ᱨᱟᱠᱟᱵᱚᱜᱼᱟ᱾ ᱱᱚᱣᱟ ᱤᱫᱤ ᱠᱟᱛᱮ ᱛᱮᱦᱮᱧ ᱟᱥᱟᱢ ᱨᱮᱱ ᱟᱹᱫᱤᱵᱟᱹᱥᱤ ᱯᱟᱹᱴᱷᱩᱣᱟᱹ ᱜᱟᱶᱛᱟ ᱯᱨᱚᱫᱤᱯ ᱱᱟᱜᱽ, ᱡᱟᱦᱟᱸ ᱫᱚ ᱯᱟᱹᱴᱷᱩᱣᱟᱹ ᱜᱟᱶᱛᱟ ᱨᱮᱱ ᱯᱨᱮᱥᱤᱰᱮᱱᱴ ᱠᱟᱱᱟ, ᱱᱩᱭ ᱫᱚ ᱥᱮᱱᱴᱨᱟᱞ ᱠᱚᱢᱤᱴᱤ ᱨᱮᱱ ᱟᱥᱟᱢ ᱯᱚᱱᱚᱛ ᱨᱮᱱ, ᱱᱩᱭ ᱱᱚᱣᱟ ᱠᱟᱛᱷᱟᱭ ᱨᱚᱲ ᱠᱟᱜᱼᱟ ᱡᱮ ᱱᱤᱛᱚᱜ ᱡᱩᱫᱤ ᱱᱚᱣᱟ ᱵᱟᱠᱚ ᱠᱟᱴᱟ ᱥᱮ ᱱᱚᱣᱟ ᱪᱮᱛᱟᱱ ᱨᱮᱜᱮ ᱟᱞᱮᱭᱟᱜ ᱡᱩᱫᱤ ᱱᱚᱝᱠᱟ ᱠᱚ ᱫᱚᱦᱚᱭ ᱛᱟᱞᱮᱭᱟ, ᱢᱮᱱᱠᱷᱟᱱ ᱱᱚᱣᱟ ᱤᱫᱤ ᱠᱟᱛᱮ ᱟᱞᱮ ᱵᱟᱞᱮ ᱥᱟᱦᱟᱣᱟ ᱟᱨ ᱟᱞᱮ ᱯᱩᱨᱟᱹ ᱵᱷᱟᱨᱚᱛ ᱫᱤᱥᱚᱢ ᱟᱱᱫᱳᱞᱚᱱ, ᱱᱚᱣᱟ ᱠᱟᱛᱷᱟᱭ ᱢᱮᱱ ᱠᱟᱜᱼᱟ᱾ ᱢᱮᱱᱠᱷᱟᱱ ᱫᱮᱞᱟ ᱱᱩᱠᱤᱱ ᱟᱥᱟᱢ ᱯᱚᱱᱚᱛ ᱨᱮᱱ ᱟᱹᱫᱤᱵᱟᱹᱥᱤ ᱯᱟᱹᱴᱷᱩᱣᱟᱹ ᱜᱟᱶᱛᱟ ᱯᱨᱚᱫᱤᱯ ᱱᱟᱜᱽ ᱟᱨ ᱥᱚᱦᱚᱱ ᱦᱮᱢᱵᱨᱚᱢ ᱟᱹᱫᱤᱵᱟᱹᱥᱤ ᱥᱮᱸᱜᱮᱞ ᱚᱵᱷᱤᱭᱟᱱ ᱯᱨᱮᱥᱤᱰᱮᱱᱴ, ᱱᱩᱠᱤᱱᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱯᱮᱭᱟ᱾ ইয়াত ট্ৰাইবেল, তাৰ পাছতো অসমত কিয় এৰিয়া ৰেষ্ট্ৰিকশ্যন কৰি পেলাই আজি ডিচিজন কৰি আছে, সেইটোৰ কাৰণে এতিয়া ৰুলিং গভাৰ্ণমেণ্টে তাৰ এনচাৰ দিব লাগে। লগতে যিটো একৰ্ড হৈ গ'ল আমাৰ যোৱা 15 ছেপ্টেম্বৰত 2022, ইয়াৰ একৰ্ডৰ হিচাপত 2.1 হিচাপত আমাৰ আদিবাসীবিলাকক অতি সোনকালে ৰেজিষ্টাৰকৰণ কৰিব লাগে। যিটো Preamble number 2, scheduling of Adivasi communities, তো 2.1ৰ হিচাপত আদিবাসীবিলাকক অতি সোনকালে একৰ্ডক সন্মান জনাই পেলাই ইমপ্লিমেণ্টেশ্যন কৰি পেলাই যিটো 2019ত যিটো আমাৰ বিল আছে, সেই বিলটো অতি সোনকালে ৰিড আউট কৰি পেলাই আদিবাসীবিলাকক অতি সোনকালে এছটিকৰণ কৰিব লাগে। অন্যথা কিন্তু গোটেই অসম, গোটেই ভাৰতত আন্দোলন হ'ব। তাত কিন্তু আমি দায়ী নহ'ম, এতিয়া বৰ্তমান ৰুলিং গভাৰ্ণমেণ্ট দায়ী হ'ব। আজি ছেকেণ্ড নম্বৰ পইণ্ট হয় যে আদিবাসীবিলাকক 1947ৰ পৰাই জবৰদস্তি যোনটো নেকি অপমানজনক নাম, যিটো নেকি এইটো লগাইছে, এই নামটো উঠাব লাগে, যিটো নেকি লেবাৰ। মানুহে কাম কৰাটো লেবাৰ বুজাই নেকি? লেবাৰ কৰে, কিন্তু লেবাৰ জাতিটো হ'ব নোৱাৰে। আজি কিমান জনগোষ্ঠীবিলাকে ধান খেতি কৰি খাই আছে, আজি বড়োই কওক, গাৰো কওক, গতিকে ধানৰ জাতি বেছি আছে। হ'ব নেকি? কিবা যুক্তি আছে নে তাত? গতিকে আমাৰ আদিবাসীবিলাক ল, মূলা, চাতাল, খাৰিয়া, গড়, চাওৰা, ভূমিজ, ভাৰাই, এনেকুৱা আছে আমাৰ আদিবাসীবিলাক। আৰু এইটো আমি লিখি দিয়া বস্তু নহয়, এইটো RGIত আছে, ৰেজিষ্টাৰ জেনেৰেল অফ ইণ্ডিয়া। সেই হিচাপতে আমাক ST লাগে আৰু সেই হিচাপতে আমাক কাষ্ট চাৰ্টিফিকেট আমাক প্ৰদান কৰিব লাগে। কিন্তু ইয়াত কি কৰিছে, যোৱা 29 মাৰ্চ 2022 গভৰ্ণৰৰ নটিফিকেশ্যন দিয়াৰ পিছতো এটা মানে দালাল বুলি ক'ব লাগিব, এটা চাহ জনগোষ্ঠীয় জাতীয় কনভেনৰে কি কৰিছে, মানুহবিলাকক নজনাই নুসুধি মনে মনেকে জবৰদস্তি মানে চাহ জনগোষ্ঠী বনাই পেলাই ডাঙৰ এটা প্ৰচাৰ চলাই। আনকি চাহ জনগোষ্ঠী চাৰ্টিফিকেট লগত এই কাষ্ট চাৰ্টিফিকেটটো বহুত বিক্ৰী হৈছে। আমি যিটো আমি এটা সন্দেহ আছে। আৰু ইয়াত বহুত ছাত্ৰ নেতা, বহুত পলিটিচিয়ানবিলাকো জড়িত আছে। আৰু এই কাষ্ট চাৰ্টিফিকেটটো বিক্ৰী কৰি পেলাই বহুত মানুহে এইটো কিনি পেলাই আজি আদিবাসীৰ মাটি কিন্তু আজি তেখেতসকলে নামজাৰি কৰি আছে। গতিকে অসমত 1886 চাৰ্টাৰ আইন হিচাপত আমি প্ৰটেক্টেড ক্লাছ হয়। এই প্ৰটেক্টেড ক্লাছ হিচাপত আমাৰ মাটি আনপ্ৰটেক্টেড ক্লাছৰ মানুহ ল'বই নোৱাৰে। কিন্তু এই কাষ্ট চাৰ্টিফিকেট যদি লৈ যায়, তেতিয়াতো ল'ব পাৰিব না। আৰু সেই হিচাপতে আমাৰ আদিবাসীৰ মাটি বাৰী লুটপাট কৰিছে। গতিকে দায়ী কোন হয়? 1 নম্বৰত দায়ী হ'ব এই চাহ জনগোষ্ঠী জাতীয় সন্মিলন। গতিকে চাহ জনগোষ্ঠী জাতীয় সন্মিলনৰ ওপৰত চৰকাৰে উচিত তদন্ত কৰিব লাগে। আৰু তেখেতসকলে যিমান 29 মাৰ্চ 2022ৰ পৰা যিমান কাষ্ট চাৰ্টিফিকেট দিছে, এইবিলাক চব ৰিনিউ হ'ব লাগে আৰু সেই ইয়াৰ ওপৰত এটা চেক হ'ব লাগে। তাকে এইবিলাক কোন কোন লৈছে আৰু কোন কোন এইবিলাক লেনদেন কৰিছে, এইটো বন্ধ হ'ব লাগে। আৰু চাহ জনগোষ্ঠী জাতীয় সন্মিলনে ইয়াক এইটো দিবৰ কাৰণে চৰকাৰে বন্ধ কৰিব লাগে। আৰু আমি দাবী কৰি আছোঁ, আমাৰ আদিবাসীৰ ক্ষেত্ৰত আমাৰ আদিবাসী জাতীয় মঞ্চ তাত দিয়ক কাষ্ট চাৰ্টিফিকেট, তেতিয়াহে আমাৰ আদিবাসীৰ কাষ্ট চাৰ্টিফিকেটত একদম স্পষ্ট হ'ব, ক্লিয়াৰ হ'ব। অন্যথা কিন্তু যিটো খেলি মেলি চলি আছে, কোনো জাত কি হয়, কোন কি হয়, একো ক্লিয়াৰেঞ্চ নাই। গতিকে এইটো বন্ধ কৰিব লাগে। চাহ জনগোষ্ঠী জাতীয় সন্মিলন যিটো কাষ্ট চাৰ্টিফিকেট দি আছে, সেইটো অতি সোনকালে বন্ধ কৰিব লাগে। অন্যথা কিন্তু আমি মনে মনে বহি নাথাকোঁ। 3 নম্বৰ পইণ্ট, আমাৰ আদিবাসীবিলাক চাৰ্টাৰ 10 হিচাপত, প্ৰটেক্টেড ক্লাছ হিচাপত, 1886 ধাৰাত আদিবাসীবিলাকে মাটি ম্যাদী পাট্টা পাবই লাগে। According to Traditional Forest Dweller Act হিচাপত, 2006ৰ ধাৰা হিচাপত আমাৰ আদিবাসীবিলাকে ফৰেষ্ট নাগালেণ্ড চৰকাৰ এডমিনিষ্ট্ৰেশ্যনৰ পাৱাৰ তেখেতসকলৰ হাততে আছে। গতিকে তেখেতসকলে এইটো কিয় সোনকালে কৰা নাই? সেইটো কাৰণে এতিয়া ৰুলিং গভৰ্ণমেণ্ট তথা বিজেপি চৰকাৰ তথা সন্মানীয় ডক্টৰ হিমন্ত বিশ্ব শৰ্মাক আমি আপিল কৰি আছোঁ, দাবী জনাই আছোঁ, আমাৰ আদিবাসীৰ যদি কাষ্ট চাৰ্টিফিকেট যদি ক্লিয়াৰ নকৰে আৰু আমাক যদি এছটিকৰণ অতি সোনকালে নকৰে, বিফৰ ইলেকশ্যন, 2024ৰ ইলেকশ্যনৰ আগে আগে যদি আমাক এছটিকৰণ নকৰে, তেতিয়াহ'লে ইয়াত কিয় ভয়ানক আন্দোলন কৰিবৰ কাৰণে আমি ৰেডি হৈ আছোঁ। আৰু ইয়াৰ পিছত নেক্সট এছেম্বলিৰ সময়ত দিল্লীত আমি 10,000 অসমৰ পৰা আদিবাসী যাম আৰু তাত আমি ধৰ্ণা দিম বুলি আমি প্ৰতিজ্ঞা কৰি আছোঁ।